ᱛᱟᱦᱟᱸ ᱨᱮ ᱛᱟᱦᱟᱸ ᱱᱟᱱᱟ ᱛᱟᱨᱟᱱᱟ, ᱛᱟᱦᱟᱸ ᱨᱮ ᱛᱟᱦᱟᱸ ᱱᱟᱱᱟ ᱟᱦᱳ, ᱛᱟᱦᱟᱸ ᱨᱮ ᱛᱟᱦᱟᱸ ᱱᱟᱱᱟ ᱛᱟᱨᱟᱱᱟ ᱱᱟᱱᱟ ᱡᱮ᱾ ᱡᱚᱦᱟᱨ ᱜᱮ, ᱤᱧ ᱥᱩᱨᱮᱱᱫᱨᱚ ᱢᱟᱨᱰᱤ, ᱥᱟᱱᱛᱟᱞᱤ ᱢᱤᱰᱤᱭᱟ ᱨᱟᱡᱽᱱᱚᱜᱚᱨ, ᱟᱯᱮ ᱠᱚ ᱥᱟᱢᱟᱝ ᱨᱮ ᱟᱹᱜᱩ ᱠᱮᱜᱼᱟᱭ ᱜᱚᱢᱦᱟ ᱯᱟᱨᱵᱽ᱾ ᱜᱚᱢᱦᱟ ᱯᱟᱨᱵᱽ ᱚᱠᱟ ᱞᱮᱠᱟ ᱠᱚ ᱢᱟᱱᱟᱣᱟ, ᱚᱱᱟ ᱞᱟᱹᱜᱤᱫ ᱛᱤᱧ ᱥᱮᱴᱮᱨ ᱟᱠᱟᱱᱟ ᱨᱟᱡᱽᱱᱚᱜᱚᱨ ᱯᱨᱚᱠᱷᱚᱸᱰ ᱨᱮᱭᱟᱜ ᱵᱟᱸᱫᱷᱩ ᱟᱹᱛᱩ᱾ ᱛᱮᱦᱮᱧ ᱵᱚᱱ ᱧᱮᱞᱟ ᱱᱚᱰᱮ ᱜᱚᱢᱦᱟ ᱯᱟᱨᱵᱽ ᱚᱠᱟ ᱞᱮᱠᱟ ᱠᱚ ᱢᱟᱱᱟᱣᱮᱜᱼᱟ, ᱱᱚᱣᱟ ᱜᱚᱢᱦᱟ ᱯᱟᱨᱵᱽ ᱨᱮ ᱪᱮᱫ ᱠᱚ ᱪᱤᱠᱟᱹᱭᱟ, ᱜᱚᱢᱦᱟ ᱯᱟᱨᱵᱽ ᱨᱮ ᱡᱟᱦᱟᱸ ᱠᱟᱨᱟᱢ ᱰᱟᱹᱨ ᱠᱚ ᱟᱹᱜᱩᱭᱟᱠᱚ, ᱚᱱᱟ ᱦᱚᱸ ᱪᱮᱫ ᱞᱮᱠᱟ ᱠᱚ ᱟᱹᱜᱩᱭᱟ, ᱚᱱᱟ ᱨᱮᱭᱟᱜ ᱵᱤᱥᱛᱟᱨ ᱥᱟᱺᱦᱤᱡ ᱤᱧ ᱟᱯᱮᱧ ᱫᱮᱠᱷᱟᱣ ᱟᱯᱮᱭᱟ᱾ ᱛᱚ ᱟᱨ ᱢᱤᱫᱴᱮᱱ ᱟᱯᱮ ᱴᱷᱮᱱ ᱟᱨᱫᱟᱥ, ᱱᱚᱣᱟ ᱪᱮᱱᱮᱞ ᱨᱮ ᱡᱩᱫᱤ ᱯᱮ ᱱᱟᱣᱟ ᱜᱮᱭᱟ, ᱮᱸᱰᱮᱠᱷᱟᱱ ᱯᱮ ᱥᱟᱵᱥᱠᱨᱟᱭᱤᱵᱟ, ᱟᱨ ᱯᱮ ᱱᱚᱣᱟ ᱡᱟᱦᱟᱸ ᱠᱩᱥᱤᱭᱟᱜᱼᱟ ᱯᱮ, ᱮᱸᱰᱮᱠᱷᱟᱱ ᱞᱟᱭᱤᱠ ᱵᱟᱴᱚᱱ ᱯᱮ ᱫᱟᱵᱟᱣᱟ ᱟᱨ ᱠᱚᱢᱮᱱᱴ ᱦᱚᱸ ᱟᱞᱚ ᱯᱮ ᱦᱤᱲᱤᱧᱟ᱾ ᱛᱟᱦᱟᱸ ᱨᱮ ᱛᱟᱦᱟᱸ ᱱᱟᱱᱟ ᱛᱟᱨᱟᱱᱟ, ᱛᱟᱦᱟᱸ ᱨᱮ ᱛᱟᱦᱟᱸ ᱱᱟᱱᱟ ᱟᱦᱳ, ᱛᱟᱦᱟᱸ ᱨᱮ ᱛᱟᱦᱟᱸ ᱱᱟᱱᱟ ᱛᱟᱨᱟᱱᱟ ᱱᱟᱱᱟ ᱡᱮ᱾ ᱮᱨᱟ ᱵᱚᱱ ᱜᱚᱰᱟ ᱨᱮ ᱦᱤᱲᱤ ᱜᱩᱫᱩᱞᱤ ᱫᱟᱫᱟ ᱵᱷᱟᱹᱭ, ᱥᱤᱭᱟ ᱵᱚᱱ ᱛᱚᱯᱟᱭᱟ ᱵᱚᱱ ᱦᱤᱲᱤ ᱜᱩᱫᱩᱞᱤ᱾ ᱟᱥᱟᱲ ᱢᱟᱦᱟ ᱥᱟᱱ ᱵᱚᱸᱜᱟᱭ ᱫᱟᱜᱟ, ᱡᱷᱤᱯᱤ ᱨᱮ ᱡᱷᱤᱯᱤ ᱨᱮ ᱫᱟᱫᱚ ᱞᱤᱸᱡᱤᱱ ᱜᱚᱴᱟ ᱯᱟᱲᱟᱞᱟ ᱦᱟᱞᱮ ᱪᱟᱯᱮ᱾ ᱟᱲᱮᱭᱟ ᱵᱚᱱ ᱠᱮᱫᱟᱨᱟ ᱵᱚᱱ ᱥᱤᱭᱟ ᱵᱚᱱ ᱞᱚᱥᱚᱫᱟ ᱵᱚᱱ ᱠᱮᱫᱟᱨᱮ ᱨᱟᱭᱢᱩᱱᱤ ᱦᱩᱲᱩ ᱠᱩᱲᱤ ᱠᱚ ᱨᱚᱦᱚᱭᱟ᱾ ᱛᱮᱦᱮᱧ ᱢᱟ ᱥᱟᱱ ᱵᱚᱸᱜᱟᱭ ᱠᱩᱱᱟᱹᱢᱤ ᱠᱟᱱ, ᱭᱟ ᱠᱟᱲᱟ ᱵᱚᱱ ᱞᱟ ᱯᱨᱩᱪᱮ ᱜᱮ ᱜᱩᱨᱤᱡᱤ ᱵᱚ᱾ ᱟᱠᱷᱲᱟ ᱛᱟᱞᱟᱨᱮ ᱡᱚᱲᱟᱛᱮ ᱠᱟᱨᱟᱢ ᱰᱟᱹᱨ ᱵᱤᱫᱤ ᱵᱚᱱ, ᱮᱱᱮᱡ ᱟᱵᱚᱱ ᱥᱮᱨᱮᱧ ᱟᱵᱚᱱ ᱟᱠᱷᱲᱟ ᱛᱟᱞᱟᱨᱮ᱾ ᱜᱚᱰᱟ ᱵᱚᱱ ᱡᱚᱦᱟᱨ ᱟᱵᱚᱱ ᱠᱟᱨᱟᱢ ᱰᱟᱹᱨ ᱫᱚ, ᱮᱱᱮᱡ ᱟᱵᱚᱱ ᱥᱮᱨᱮᱧ ᱟᱵᱚᱱ ᱟᱠᱷᱲᱟ ᱛᱟᱞᱟᱨᱮ᱾ ᱱᱚᱜᱼᱚᱭ ᱱᱚᱝᱠᱟ᱾ ᱤᱧ ᱵᱟᱸᱫᱩ ᱟᱹᱛᱩᱧ ᱥᱮᱴᱮᱨ ᱟᱠᱟᱱᱟ᱾ ᱛᱮᱦᱮᱧ ᱜᱚᱢᱦᱟ ᱯᱚᱨᱚᱵᱽ ᱚᱠᱟ ᱞᱮᱠᱟ ᱵᱚᱱ ᱢᱟᱱᱟᱣᱟ ᱟᱨ ᱜᱚᱢᱦᱟ ᱯᱚᱨᱚᱵᱽ ᱨᱮ ᱤᱱᱟᱹᱠᱷᱟᱱ ᱪᱮᱫ ᱪᱮᱫ ᱦᱩᱭᱩᱜᱼᱟ, ᱚᱱᱟ ᱥᱚᱢᱵᱚᱱᱫᱷ ᱛᱮ ᱛᱮᱦᱮᱧ ᱵᱟᱸᱫᱩ ᱨᱮ ᱤᱱᱟᱹᱠᱷᱟᱱ ᱢᱤᱫᱴᱟᱝ ᱜᱚᱢᱠᱮ, ᱟᱹᱵᱤᱱᱟᱜ ᱪᱮᱫ ᱧᱩᱛᱩᱢ? ᱵᱤᱠᱨᱚᱢ ᱢᱟᱨᱰᱤ᱾ ᱵᱤᱠᱨᱚᱢ ᱢᱟᱨᱰᱤ᱾ ᱟᱪᱪᱷᱟ, ᱱᱚᱣᱟ ᱢᱤᱫᱴᱟᱝ ᱞᱟᱹᱭ ᱵᱤᱱ ᱡᱮ ᱢᱟ ᱮᱱᱠᱷᱟᱱ ᱛᱮᱦᱮᱧ ᱜᱚᱢᱦᱟ ᱯᱚᱨᱚᱵᱽ ᱚᱠᱟ ᱞᱮᱠᱟ ᱵᱚᱱ ᱢᱟᱱᱟᱣᱟ ᱟᱨ ᱚᱠᱟ ᱞᱮᱠᱟ ᱢᱟᱱᱟᱣ ᱠᱟᱛᱮ ᱚᱠᱟ ᱞᱮᱠᱟ ᱵᱚᱱ ᱮᱦᱚᱵ ᱠᱷᱚᱱ ᱪᱮ? ᱦᱳᱭ, ᱮᱦᱚᱵ ᱠᱷᱚᱱᱟᱜ᱾ ᱱᱚᱣᱟ ᱜᱚᱢᱦᱟ ᱯᱚᱨᱚᱵᱽ ᱨᱮᱭᱟᱜ ᱢᱟᱱᱮ ᱫᱚ ᱦᱩᱭᱩᱜ ᱠᱟᱱᱟ, ᱢᱟᱱᱮ ᱡᱟᱦᱟᱸ ᱦᱚᱞᱟ ᱠᱷᱚᱱ ᱡᱟᱦᱟᱸ ᱜᱚᱢᱦᱟ ᱪᱟᱞᱟᱜ ᱠᱟᱱᱟ᱾ ᱦᱚᱞᱟ ᱫᱚ ᱥᱤᱥᱩ ᱯᱚᱨᱚᱵᱽ᱾ ᱦᱳᱭ᱾ ᱦᱚᱞᱟ ᱥᱤᱥᱩ ᱢᱟᱱᱮ ᱜᱚᱢᱦᱟ᱾ ᱦᱩᱲᱩ ᱠᱟᱨᱟᱢ᱾ ᱦᱳᱭ, ᱦᱩᱲᱩ ᱠᱟᱨᱟᱢ᱾ ᱦᱩᱲᱩ ᱠᱟᱨᱟᱢ ᱵᱚ ᱢᱮᱱᱟ᱾ ᱦᱚᱞᱟᱱᱟᱜ ᱡᱟᱦᱟᱸ ᱦᱩᱭᱮᱱᱟ, ᱚᱱᱟ ᱫᱚ ᱦᱩᱲᱩ ᱠᱟᱨᱟᱢ᱾ ᱟᱨ ᱛᱮᱦᱮᱧ ᱡᱟᱦᱟᱸ ᱦᱩᱭᱩᱜ ᱠᱟᱱᱟ, ᱚᱱᱟ ᱫᱚ ᱵᱩᱞ ᱠᱟᱨᱟᱢ ᱵᱚ ᱢᱮᱱᱟ᱾ ᱟᱫᱚ ᱦᱚᱞᱟᱱᱟᱜ ᱡᱟᱦᱟᱸ, ᱚᱱᱟ ᱫᱚ ᱦᱚᱞᱟ ᱪᱟᱞᱟᱣᱮᱱ ᱧᱤᱫᱟᱹ ᱨᱮ ᱩᱱᱤ ᱫᱚᱭ ᱵᱚᱞᱚᱱᱟ ᱠᱟᱨᱟᱢ᱾ ᱩᱱᱤ ᱫᱚ ᱧᱤᱫᱟᱹ ᱨᱮ ᱡᱟᱦᱟᱸ ᱢᱚᱜᱚᱲᱵᱟᱨ ᱧᱤᱫᱟᱹ ᱟᱸᱜᱟᱜᱼᱟ ᱵᱩᱫᱷᱵᱟᱨ, ᱚᱱᱟ ᱧᱤᱫᱟᱹ ᱨᱮ ᱩᱱᱤ ᱫᱚᱭ ᱤᱭᱟᱹᱭᱮᱱᱟ, ᱵᱚᱞᱚᱭᱮᱱᱟ ᱠᱟᱨᱟᱢ᱾ ᱟᱫᱚ ᱩᱱᱤᱭᱟᱜ ᱠᱟᱨᱟᱢ ᱫᱚ ᱢᱟᱱᱮ ᱩᱱᱤ ᱫᱚ ᱢᱟᱱᱮ ᱱᱚᱣᱟ ᱧᱤᱫᱟᱹ ᱵᱷᱤᱛᱤᱨ ᱨᱮᱜᱮ ᱟᱹᱜᱩᱜᱼᱟᱭ, ᱧᱤᱫᱟᱹ ᱨᱮᱜᱮ ᱟᱹᱜᱩᱜᱼᱟᱭ᱾ ᱟᱨ ᱧᱤᱫᱟᱹᱭ ᱟᱹᱜᱩᱜᱼᱟ ᱫᱚ ᱚᱱᱟ ᱞᱟᱹᱜᱤᱫ ᱧᱤᱫᱟᱹ ᱫᱚᱭ ᱟᱹᱜᱩᱜᱼᱟ, ᱢᱟᱱᱮ ᱚᱱᱟ ᱫᱚ ᱦᱩᱲᱩ ᱱᱟᱦᱟᱜ ᱵᱟᱦᱨᱮ ᱥᱤᱢᱟᱹ ᱠᱷᱚᱱ ᱠᱚ ᱟᱹᱜᱩᱭᱟ᱾ ᱟᱪᱪᱷᱟ᱾ ᱵᱟᱦᱨᱮ ᱥᱤᱢᱟᱹ ᱠᱷᱚᱱ ᱠᱚ ᱟᱹᱜᱩᱭᱟ ᱦᱩᱲᱩ, ᱮᱱᱠᱷᱟᱱ ᱢᱟ ᱠᱚ ᱧᱮᱞ ᱢᱮᱠᱷᱟᱱ ᱵᱟᱠᱚ ᱟᱹᱜᱩ ᱦᱚᱪᱚᱣᱟᱜᱼᱟ ᱥᱮ᱾ ᱦᱮᱸ, ᱦᱮᱸ, ᱦᱮᱸ᱾ ᱟᱫᱚ ᱚᱱᱟᱨᱮ ᱚᱱᱟ ᱫᱚ ᱠᱩᱢᱵᱽᱲᱩ ᱠᱟᱛᱮ ᱞᱮᱠᱟ ᱠᱚ ᱟᱹᱜᱩᱭᱟ᱾ ᱦᱮᱸ᱾ ᱚᱱᱟ ᱦᱚᱸ ᱟᱹᱛᱷᱟᱹᱲᱤ ᱠᱮᱫᱟᱨ ᱠᱷᱚᱱ ᱫᱚ ᱵᱟᱠᱚ ᱟᱹᱜᱩᱭᱟ, ᱚᱱᱟ ᱯᱮ ᱠᱚᱲ ᱠᱮᱫᱟᱨ ᱡᱟᱦᱟᱸ ᱢᱮᱱᱟᱜᱼᱟ, ᱦᱮᱸ, ᱦᱮᱸ᱾ ᱚᱱᱟ ᱠᱮᱫᱟᱨ ᱠᱷᱚᱱ ᱚᱱᱟ ᱦᱩᱲᱩ ᱠᱚ ᱛᱩᱫ ᱟᱹᱜᱩᱭᱟ ᱵᱟᱨ ᱵᱩᱫᱟᱹ᱾ ᱦᱮᱸ᱾ ᱟᱨ ᱚᱱᱟ ᱟᱹᱜᱩ ᱠᱟᱛᱮ ᱱᱚᱣᱟ ᱠᱟᱨᱟᱢ ᱵᱩᱴᱟᱹ ᱨᱮ ᱡᱟᱦᱟᱱᱟᱜ ᱱᱟᱭᱠᱮ ᱪᱟᱞᱟᱣ ᱠᱚᱜᱼᱟᱭ, ᱦᱟᱺᱰᱤ ᱢᱤᱫ ᱞᱚᱴᱟ ᱟᱨ ᱫᱟᱜ ᱟᱨ ᱠᱟᱹᱯᱤ ᱛᱟᱭ᱾ ᱦᱮᱸ᱾ ᱟᱫᱚ ᱚᱱᱟ ᱠᱚ ᱚᱸᱰᱮ ᱤᱭᱟᱹᱭᱟᱭ, ᱢᱟᱲᱟᱝ ᱚᱱᱟ ᱠᱟᱴᱠᱚᱢ ᱪᱟᱨᱮᱡ, ᱚᱱᱟ ᱯᱮ ᱫᱷᱟᱣ ᱚᱱᱟ ᱠᱟᱨᱟᱢ ᱫᱟᱨᱮ ᱨᱮ ᱢᱟᱱᱮ ᱵᱮᱫᱷᱟᱣ ᱟᱹᱪᱩᱨᱟᱭ᱾ ᱵᱮᱫᱷᱟᱣ ᱟᱹᱪᱩᱨ ᱠᱟᱛᱮ ᱛᱟᱭᱚᱢ ᱫᱚ ᱦᱟᱺᱰᱤ ᱵᱚᱸᱜᱟᱭᱟᱭ, ᱚᱱᱟ ᱛᱟᱝ ᱦᱟᱺᱰᱤ᱾ ᱦᱮᱸ, ᱦᱮᱸ, ᱦᱮᱸ᱾ ᱦᱟᱺᱰᱤ ᱵᱚᱸᱜᱟᱭᱟᱭ, ᱚᱱᱟ ᱯᱚᱨᱮ ᱫᱚ ᱩᱱᱤ, ᱛᱚᱵᱮ ᱮᱱᱟᱝ ᱩᱱᱤ ᱱᱟᱦᱟᱜ ᱫᱟᱨᱮ ᱫᱮᱡ ᱫᱟᱲᱮᱭᱟᱜ ᱠᱟᱱᱟᱭ᱾ ᱦᱮᱸ, ᱦᱮᱸ᱾ ᱚᱱᱟ ᱠᱟᱨᱟᱢ ᱫᱟᱨᱮ ᱢᱟᱢᱟᱜ ᱞᱟᱹᱜᱤᱫ᱾ ᱦᱮᱸ᱾ ᱩᱱ ᱡᱚᱦᱚᱜ ᱡᱟᱦᱟᱸ ᱡᱮ ᱢᱟᱱᱮ ᱯᱟᱱᱛᱮ ᱛᱮ ᱛᱟᱦᱮᱱᱟ, ᱚᱱᱟ ᱦᱚᱸ ᱠᱟᱨᱟᱢ ᱫᱚ ᱦᱟᱸᱰᱮᱱᱟᱜ ᱤᱧ ᱢᱟᱜᱟ ᱢᱤᱫᱴᱤᱡ, ᱱᱟᱰᱮᱱᱟᱜ ᱤᱧ ᱢᱟᱜᱟ, ᱚᱱᱠᱟ ᱫᱚ ᱵᱟᱝ᱾ ᱢᱟᱱᱮ ᱯᱟᱱᱛᱮ ᱛᱮ ᱡᱟᱦᱟᱸ ᱛᱟᱦᱮᱱᱟ, ᱚᱱᱟ ᱠᱷᱚᱱ ᱜᱮ ᱢᱟᱜ ᱚᱰᱚᱠ, ᱢᱟᱜᱟᱭ ᱵᱟᱱᱟᱨ᱾ ᱟᱨ ᱡᱟᱦᱟᱸ ᱞᱮᱠᱟ ᱱᱟᱦᱟᱜ ᱢᱮᱱᱟᱜᱼᱟ, ᱚᱱᱠᱟ ᱜᱮ ᱱᱟᱦᱟᱜ ᱩᱱᱠᱤᱱ ᱠᱚᱲᱟ ᱜᱤᱫᱽᱨᱟᱹ ᱡᱟᱦᱟᱸ ᱱᱟᱦᱟᱜ ᱵᱚ ᱟᱹᱜᱩ ᱦᱚᱪᱚᱭᱮᱫ ᱠᱤᱱᱟ᱾ ᱟᱪᱪᱷᱟ, ᱩᱱᱠᱤᱱ ᱠᱚᱲᱟ ᱜᱤᱫᱽᱨᱟᱹ ᱫᱚ ᱪᱮᱫ ᱰᱟᱺᱜᱩᱣᱟᱹ ᱠᱚᱲᱟ ᱠᱤᱱ ᱛᱟᱦᱮᱱᱟ? ᱦᱳᱭ, ᱰᱟᱺᱜᱩᱣᱟᱹ ᱠᱚᱲᱟ ᱜᱮ᱾ ᱟᱪᱪᱷᱟ᱾ ᱰᱟᱺᱜᱩᱣᱟᱹ ᱠᱚᱲᱟ ᱢᱟᱱᱮ ᱩᱱᱠᱤᱱ ᱫᱚ ᱱᱟᱦᱟᱜ ᱤᱱᱟᱹ ᱦᱤᱞᱳᱜ ᱫᱚ ᱢᱟᱱᱮ ᱟᱞᱚ ᱠᱤᱱ ᱥᱮᱬᱟ ᱠᱤᱱ ᱫᱚ ᱵᱟᱝ ᱜᱮ, ᱢᱟᱱᱮ ᱠᱟᱹᱴᱤᱡ ᱜᱤᱫᱽᱨᱟᱹ, ᱢᱟᱱᱮ 10-12 ᱵᱚᱪᱷᱚᱨ ᱤᱱᱠᱟᱹᱱ ᱜᱤᱫᱽᱨᱟᱹ ᱠᱚ ᱚᱱᱟ ᱫᱚᱠᱤᱱ ᱟᱹᱜᱩᱭᱟ᱾ ᱟᱫᱚ ᱚᱱᱟ ᱡᱩᱫᱤ ᱢᱟᱜ ᱟᱬᱜᱚ ᱠᱮᱫ ᱠᱷᱟᱱᱮ, ᱚᱱᱟ ᱠᱚ ᱥᱟᱵ ᱟᱹᱠᱤᱱᱟ, ᱟᱨ ᱚᱱᱟ ᱦᱩᱲᱩ ᱦᱚᱸ ᱩᱱᱠᱤᱱ ᱜᱮ ᱚᱸᱰᱮ ᱠᱚ ᱮᱢᱟ ᱠᱤᱱᱟ, ᱠᱚ ᱵᱤᱫ ᱟᱹᱠᱤᱱᱟ᱾ ᱚᱱᱟ ᱤᱭᱟᱹ, ᱚᱱᱟ ᱡᱟᱦᱟᱱᱟᱜ ᱦᱩᱲᱩ ᱠᱚ ᱟᱹᱜᱩ ᱠᱟᱜᱼᱟ ᱦᱟᱥᱟ, ᱚᱱᱟ ᱨᱮᱜᱮ ᱠᱟᱨᱟᱢ ᱚᱸᱰᱮ ᱠᱚ ᱵᱤᱫᱟ ᱟᱨ ᱠᱤᱱ ᱟᱹᱜᱩᱭᱟ᱾ ᱟᱹᱜᱩᱭᱟ ᱫᱚᱠᱤᱱ ᱢᱟᱲᱟᱝ ᱚᱸᱰᱮ ᱠᱚ ᱮᱱᱮᱡ ᱟᱹᱪᱩᱨᱟᱠᱚ᱾ ᱟᱫᱚ ᱮᱱᱮᱡ ᱟᱹᱪᱩᱨ ᱠᱟᱛᱮ ᱚᱸᱰᱮ ᱩᱱ ᱡᱚᱦᱚᱜ ᱦᱚᱸᱠᱚ ᱥᱮᱨᱮᱧ ᱧᱚᱜᱟ ᱠᱟᱹᱴᱤᱡ᱾ ᱥᱮᱨᱮᱧ ᱧᱚᱜᱟ ᱠᱚ, ᱪᱟᱞᱟᱜ ᱡᱚᱦᱚᱜ ᱦᱚᱸᱠᱚ ᱥᱮᱨᱮᱧ ᱜᱮᱭᱟ, ᱟᱨ ᱦᱤᱡᱩᱜ ᱡᱚᱦᱚᱜ ᱦᱚᱸ ᱚᱸᱰᱮ ᱠᱚ ᱥᱮᱨᱮᱧ ᱠᱚ ᱮᱦᱚᱵᱟ᱾ ᱟᱨ ᱚᱸᱰᱮ ᱯᱮ ᱫᱷᱟᱣ ᱠᱚ ᱢᱟᱱᱮ ᱤᱭᱟᱹ ᱧᱚᱜ, ᱟᱹᱪᱩᱨᱚᱜᱼᱟ ᱠᱚ, ᱟᱹᱪᱩᱨᱚᱜᱼᱟ ᱠᱚ᱾ ᱚᱱᱟ ᱵᱟᱯᱞᱟ ᱛᱟᱲ ᱨᱩ ᱠᱟᱛᱮ ᱱᱟᱦᱟᱜ, ᱡᱟᱦᱟᱸ ᱞᱮᱠᱟ ᱫᱤᱱᱤᱧ ᱫᱟᱜ, ᱫᱤᱱᱤᱧ ᱫᱟᱜ ᱛᱟᱲ ᱵᱚ ᱮᱢᱟ ᱥᱮ, ᱟᱪᱪᱷᱟ, ᱟᱪᱪᱷᱟ᱾ ᱚᱱᱟ ᱛᱟᱲ ᱮᱢ ᱠᱟᱛᱮ ᱚᱸᱰᱮ ᱯᱮ ᱫᱷᱟᱣ ᱠᱚ ᱟᱹᱪᱩᱨᱚᱜᱼᱟ᱾ ᱟᱨ ᱯᱮ ᱫᱷᱟᱣ ᱠᱚ ᱟᱹᱪᱩᱨᱮᱱ ᱠᱷᱟᱱ ᱟᱫᱚ ᱚᱸᱰᱮ ᱠᱷᱚᱱ ᱫᱚᱠᱚ ᱦᱤᱡᱩᱜᱼᱟ᱾ ᱟᱫᱚ ᱱᱚᱰᱮ ᱦᱚᱸ ᱠᱟᱹᱴᱤᱡ ᱜᱚᱴᱟ ᱠᱩᱞᱦᱤ ᱠᱚ ᱫᱟᱬᱟ ᱧᱚᱜᱟ᱾ ᱢᱟᱱᱮ ᱱᱟᱦᱟᱜ ᱱᱚᱰᱮ ᱠᱚ ᱵᱚᱞᱚᱭᱮᱱᱟ ᱥᱮ, ᱮᱱᱠᱷᱟᱱ ᱱᱩᱠᱩ ᱠᱚ ᱟᱥᱮᱱᱟ ᱜᱚᱴᱟ ᱦᱟᱱᱟ ᱢᱩᱪᱟᱹᱫ ᱠᱷᱚᱱ ᱟᱨᱦᱚᱸ ᱠᱚ ᱟᱹᱜᱩ ᱨᱩᱣᱟᱹᱲᱟ ᱚᱱᱟ ᱟᱠᱷᱲᱟ᱾ ᱟᱠᱷᱲᱟ ᱨᱮ ᱯᱮ ᱫᱷᱟᱣ ᱠᱚ ᱟᱹᱪᱩᱨᱚᱜᱼᱟ᱾ ᱟᱨ ᱚᱸᱰᱮ ᱯᱟᱱᱛᱮ ᱛᱮ ᱟᱨᱦᱚᱸ ᱡᱟᱦᱟᱸ ᱞᱮᱠᱟ ᱠᱚ ᱛᱟᱦᱮᱱᱟ ᱱᱟᱦᱟᱜ, ᱚᱱᱠᱟ ᱠᱚ ᱛᱤᱸᱜᱩ ᱠᱤᱱᱟ᱾ ᱦᱳᱭ, ᱦᱳᱭ, ᱦᱳᱭ᱾ ᱛᱤᱸᱜᱩᱭᱮᱱ ᱠᱷᱟᱱ ᱠᱤᱱ ᱚᱸᱰᱮ ᱠᱚ ᱜᱩᱨᱩᱡᱟ ᱵᱟᱨᱭᱟ ᱠᱩᱲᱤ ᱜᱤᱫᱽᱨᱟᱹ, ᱚᱱᱟ ᱦᱚᱸ ᱩᱱᱠᱤᱱ ᱦᱚᱸ ᱤᱱᱠᱟᱹᱱ ᱵᱚᱭᱮᱥ ᱠᱟᱹᱡ ᱠᱩᱲᱤ ᱜᱤᱫᱽᱨᱟᱹ ᱜᱮ᱾ ᱠᱩᱲᱤ ᱜᱤᱫᱽᱨᱟᱹ, ᱦᱩᱰᱤᱧ ᱠᱩᱲᱤ ᱜᱤᱫᱽᱨᱟᱹ᱾ ᱦᱳᱭ, ᱦᱩᱰᱤᱧ ᱠᱩᱲᱤ ᱜᱤᱫᱽᱨᱟᱹ ᱜᱮ᱾ ᱦᱳᱭ, ᱴᱷᱤᱠ ᱜᱮᱭᱟ᱾ ᱥᱮᱬᱟ ᱠᱩᱲᱤ ᱫᱚ ᱵᱟᱝᱟ᱾ ᱟᱫᱚ ᱩᱱᱠᱤᱱ ᱠᱤᱱ ᱜᱮᱡ ᱜᱩᱨᱤᱡ ᱞᱮᱠᱷᱟᱱ ᱛᱟᱭᱚᱢ ᱫᱚ ᱚᱸᱰᱮ ᱠᱚ ᱵᱤᱫᱟ᱾ ᱚᱱᱟ ᱤᱭᱟᱹ ᱨᱮ᱾ ᱟᱠᱷᱲᱟ ᱨᱮ᱾ ᱟᱠᱷᱲᱟ ᱨᱮ᱾ ᱟᱠᱷᱲᱟ ᱨᱮᱠᱤᱱ ᱵᱤᱫ ᱠᱮᱫ ᱠᱷᱟᱱ ᱛᱟᱭᱚᱢ ᱫᱚ ᱟᱨᱦᱚᱸ ᱩᱱᱤ ᱱᱟᱭᱠᱮ ᱮᱨᱟ ᱴᱷᱮᱱ ᱠᱚ ᱪᱟᱞᱟᱜᱼᱟ᱾ ᱢᱟᱹᱡᱷᱤ ᱮᱨᱟ, ᱱᱟᱭᱠᱮ ᱮᱨᱟ ᱱᱟᱦᱟᱜ᱾ ᱢᱤᱢᱤᱫᱴᱤᱡ ᱟᱹᱛᱩ ᱨᱮᱫᱚ ᱢᱟᱹᱡᱷᱤ ᱮᱨᱟ ᱜᱮ ᱱᱟᱭᱠᱮ ᱮᱨᱟ ᱦᱚᱸᱭ ᱠᱟᱹᱢᱤᱭᱟ᱾ ᱢᱤᱢᱤᱫᱴᱤᱡ ᱨᱮᱫᱚ ᱢᱟᱱᱮ ᱢᱟᱹᱡᱷᱤ ᱟᱞᱟᱜᱮ ᱛᱟᱦᱮᱱᱟ, ᱱᱟᱭᱠᱮ ᱟᱞᱟᱜᱮ ᱛᱟᱦᱮᱱᱟ᱾ ᱟᱫᱚ ᱚᱱᱟ ᱫᱚ ᱟᱯᱟᱱ ᱟᱹᱯᱤᱱ ᱟᱹᱛᱩ ᱨᱮᱭᱟᱜ ᱡᱟᱦᱟᱸ ᱞᱮᱠᱟ ᱠᱚ ᱤᱭᱟᱹ ᱟᱠᱟᱫ ᱠᱚᱣᱟ, ᱫᱚᱦᱚ ᱟᱠᱟᱫ ᱠᱚᱣᱟ, ᱚᱱᱟ ᱦᱤᱥᱟᱹᱵ᱾ ᱟᱫᱚ ᱚᱱᱮ ᱢᱟᱹᱡᱷᱤ ᱱᱟᱭᱠᱮ ᱮᱨᱟ ᱴᱷᱮᱱ ᱪᱟᱞᱟᱣ ᱠᱟᱛᱮ ᱩᱱᱤ ᱢᱤᱫ ᱫᱷᱟᱣ ᱠᱚ ᱥᱟᱯᱲᱟᱣᱮᱭᱟ᱾ ᱦᱮᱸ᱾ ᱟᱫᱚ ᱩᱱᱤ ᱥᱟᱯᱲᱟᱣ ᱞᱟᱹᱜᱤᱫ ᱦᱚᱸ ᱚᱸᱰᱮ ᱥᱮᱨᱮᱧ ᱢᱮᱱᱟᱜᱼᱟ᱾ ᱟᱪᱪᱷᱟ᱾ ᱚᱸᱰᱮ ᱠᱚ ᱥᱮᱨᱮᱧᱟ᱾ ᱦᱮᱸ᱾ ᱟᱫᱚ ᱟᱨ ᱤᱱᱟᱹ ᱵᱟᱫᱽ ᱨᱮᱠᱚ ᱟᱹᱜᱩᱭᱮᱭᱟ ᱟᱠᱷᱲᱟ ᱛᱮ᱾ ᱦᱳᱭ, ᱚᱸᱰᱮ ᱠᱚ ᱥᱮᱨᱮᱧᱟ, ᱚᱱᱟ ᱡᱟᱦᱟᱱᱟᱜ ᱛᱷᱟᱹᱨᱤ, ᱦᱮᱸ᱾ ᱛᱷᱟᱹᱨᱤ ᱴᱷᱮᱱ ᱠᱷᱚᱱ ᱟᱫᱣᱟ ᱪᱟᱣᱞᱮ, ᱫᱷᱩᱵᱤ ᱛᱟᱥᱟᱫ, ᱦᱮᱸ᱾ ᱚᱱᱟ ᱥᱩᱞᱛᱟᱹ ᱜᱚᱛᱚᱢ ᱵᱟᱹᱛᱤ, ᱡᱮᱛᱮᱭᱟᱜ ᱚᱸᱰᱮ ᱠᱚ ᱥᱟᱯᱲᱟᱣ ᱦᱚᱪᱚ ᱴᱷᱤᱠᱮᱭᱟ᱾ ᱟᱠᱚ ᱠᱚ ᱥᱮᱨᱮᱧ ᱛᱮᱜᱮ ᱱᱟᱦᱟᱜ ᱚᱱᱟ ᱫᱚ᱾ ᱦᱮᱸ, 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 ᱦᱮᱸ᱾ ᱮᱱᱠᱷᱟᱱ ᱚᱱᱟ ᱠᱚ ᱥᱟᱯᱲᱟᱣᱟ ᱟᱨ ᱠᱚ ᱟᱹᱜᱩᱭᱟ ᱛᱟᱭᱚᱢ ᱫᱚ ᱱᱚᱰᱮ ᱟᱠᱷᱲᱟ᱾ ᱦᱮᱸ᱾ ᱚᱱᱟ ᱦᱚᱸ ᱮᱱᱮᱡ ᱮᱱᱮᱡ ᱛᱮᱜᱮ ᱠᱚ ᱦᱤᱡᱩᱜᱼᱟ, ᱟᱹᱜᱩᱭᱮᱭᱟ ᱱᱟᱦᱟᱜ ᱠᱚ᱾ ᱦᱮᱸ, ᱦᱮᱸ᱾ ᱩᱱ ᱡᱚᱦᱚᱜ ᱦᱤᱡᱩᱜ ᱡᱚᱦᱚᱜ ᱦᱚᱸ ᱟᱨᱦᱚᱸ ᱥᱮᱨᱮᱧ ᱢᱮᱱᱟᱜᱼᱟ᱾ ᱦᱮᱸ, ᱦᱮᱸ᱾ ᱩᱱ ᱡᱚᱦᱚᱜ ᱦᱚᱸᱠᱚ ᱥᱮᱨᱮᱧ ᱟᱹᱜᱩᱭᱟ᱾ ᱦᱮᱸ, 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 ᱦᱮᱸ᱾ ᱥᱮᱨᱮᱧ ᱟᱹᱜᱩ ᱠᱟᱛᱮ ᱩᱱᱠᱩ ᱯᱮ ᱫᱷᱟᱣ ᱚᱸᱰᱮ ᱠᱚ ᱟᱹᱪᱩᱨ ᱠᱚᱣᱟ, ᱦᱮᱸ᱾ ᱚᱱᱟ ᱟᱠᱷᱲᱟ ᱨᱮ᱾ ᱦᱮᱸ᱾ ᱟᱠᱷᱲᱟ ᱨᱮ ᱯᱮ ᱫᱷᱟᱣ ᱠᱚ ᱟᱹᱪᱩᱨ ᱠᱚᱣᱟ᱾ ᱟᱨ ᱛᱟᱭᱚᱢ ᱫᱚᱠᱚ ᱚᱱᱟ ᱥᱟᱥᱟᱝ ᱞᱩᱜᱽᱲᱤ ᱠᱚ ᱡᱟᱦᱟᱸ ᱱᱟᱦᱟᱜ ᱠᱚ ᱟᱹᱜᱩ ᱛᱚᱨᱟ ᱟᱠᱟᱜᱼᱟ, ᱦᱮᱸ᱾ ᱚᱱᱟ ᱠᱟᱨᱟᱢ ᱰᱟᱹᱨ ᱨᱮᱠᱚ ᱟᱨᱟᱣᱟᱜᱼᱟ ᱵᱟᱱᱟᱨ ᱨᱮ, ᱦᱮᱸ᱾ ᱟᱨ ᱠᱚ ᱪᱩᱢᱟᱹᱲᱟᱭᱟ᱾ ᱦᱮᱸ᱾ ᱡᱟᱦᱟᱸ ᱛᱤᱱᱟᱹᱜ ᱱᱟᱦᱟᱜ ᱠᱚ ᱦᱮᱡ ᱟᱠᱟᱱᱟ, ᱢᱟᱹᱡᱷᱤ ᱵᱩᱰᱷᱤ ᱠᱚ, ᱟᱹᱛᱩ ᱵᱩᱰᱷᱤ ᱠᱚ, ᱦᱮᱸ᱾ ᱡᱮᱛᱮ ᱠᱚ ᱚᱱᱟ ᱠᱚ ᱪᱩᱢᱟᱹᱲᱟᱭᱟ᱾ ᱟᱨ ᱛᱟᱭᱚᱢ ᱫᱚ ᱪᱩᱢᱟᱹᱲᱟ ᱠᱟᱛᱮ ᱫᱚ ᱦᱮᱸ᱾ ᱠᱩᱲᱤ ᱠᱚᱲᱟ ᱡᱮᱛᱮ ᱠᱚ ᱡᱚᱦᱟᱨ ᱢᱤᱫᱟ᱾ ᱦᱮᱸ᱾ ᱡᱚᱦᱟᱨ ᱞᱮᱠᱷᱟᱱ ᱠᱚ ᱟᱨᱦᱚᱸ ᱚᱸᱰᱮ ᱱᱟᱦᱟᱜ ᱟᱵᱚ ᱠᱚᱲᱟ ᱦᱚᱯᱚᱱᱟᱜ ᱥᱮᱨᱮᱧ ᱛᱟᱦᱮᱱᱟ, ᱦᱮᱸ᱾ ᱢᱟᱱᱮ ᱚᱬᱦᱮ ᱛᱟᱦᱮᱱᱟ᱾ ᱦᱮᱸ᱾ ᱢᱟᱱᱮ ᱚᱱᱟ ᱚᱬᱦᱮ ᱫᱚ ᱱᱟᱦᱟᱜ ᱱᱚᱣᱟ ᱠᱟᱱᱟ, ᱢᱟᱱᱮ ᱱᱚᱣᱟ ᱠᱟᱨᱟᱢ ᱰᱟᱹᱨ ᱡᱮ ᱚᱠᱟᱨᱮ ᱛᱟᱦᱮᱸ ᱞᱮᱱᱟ, ᱱᱚᱣᱟ ᱠᱟᱨᱟᱢ ᱰᱟᱹᱨ ᱚᱠᱟᱨᱮ ᱛᱟᱦᱮᱸ ᱞᱮᱱᱟ, ᱱᱚᱣᱟ ᱞᱟᱞᱟᱨᱤ ᱰᱟᱹᱨ ᱚᱠᱟᱨᱮ ᱛᱟᱦᱮᱸ ᱞᱮᱱᱟ, ᱮᱱᱠᱷᱟᱱ ᱚᱱᱟ ᱜᱮ ᱱᱟᱦᱟᱜ ᱠᱚ ᱥᱮᱨᱮᱧ ᱤᱫᱤᱭᱟ, ᱥᱮᱨᱮᱧ ᱛᱮᱜᱮ ᱠᱚ ᱚᱱᱟ ᱠᱚ ᱞᱟᱹᱯᱟᱹᱭ ᱤᱫᱤᱭᱟ ᱠᱚ᱾ ᱦᱮᱸ, ᱦᱮᱸ᱾ ᱦᱟᱸᱰᱮ ᱛᱟᱦᱮᱸ ᱞᱮᱱᱟ, ᱱᱚᱰᱮ ᱛᱟᱦᱮᱸ ᱞᱮᱱᱟ, ᱦᱮᱸ᱾ ᱚᱱᱟ ᱠᱷᱚᱱ ᱚᱠᱚᱭ ᱦᱚᱲᱮ ᱟᱹᱜᱩ ᱠᱮᱜᱼᱟ, ᱩᱱᱠᱤᱱ ᱦᱚᱲᱟᱜ ᱧᱩᱛᱩᱢ ᱱᱟᱦᱟᱜ, ᱧᱩᱛᱩᱢ ᱢᱟ ᱚᱸᱰᱮ ᱢᱟ ᱵᱟᱠᱚ ᱢᱮᱱᱟ, ᱯᱟᱹᱨᱤᱥ ᱠᱚ ᱢᱮᱱᱟ᱾ ᱦᱮᱸ, ᱦᱮᱸ᱾ ᱛᱚ ᱪᱤᱞᱤ ᱯᱟᱹᱨᱤᱥ ᱠᱤᱱ ᱟᱹᱜᱩ ᱠᱮᱜᱼᱟ? ᱦᱳᱭ, ᱱᱟᱦᱟᱜ ᱡᱟᱦᱟᱸ ᱞᱮᱠᱟᱧ ᱢᱮᱱᱟ, ᱢᱟᱨᱰᱤ ᱦᱮᱸ᱾ ᱟᱨ ᱴᱩᱰᱩ, ᱦᱮᱸ᱾ ᱮᱱᱠᱷᱟᱱ ᱚᱱᱟ ᱠᱚ ᱢᱮᱱᱟ᱾ ᱦᱳᱭ, ᱦᱳᱭ᱾ ᱢᱟᱨᱰᱤ ᱦᱚᱲ ᱟᱨ ᱴᱩᱰᱩ ᱦᱚᱲ ᱠᱤᱱ ᱟᱹᱜᱩ ᱠᱮᱜᱼᱟ, ᱦᱮᱸ᱾ ᱚᱱᱟ ᱠᱚ ᱢᱮᱱᱟ᱾ ᱟᱪᱪᱷᱟ, ᱚᱱᱟ ᱚᱬᱦᱮ ᱡᱩᱫᱤ ᱠᱚ ᱯᱩᱨᱟᱹᱣ ᱠᱮᱫ ᱠᱷᱟᱱ, ᱛᱟᱭᱚᱢ ᱫᱚ ᱢᱟᱱᱮ ᱩᱱᱤ ᱚᱬᱦᱮ ᱫᱚ ᱱᱟᱦᱟᱜ ᱟᱹᱰᱤ ᱡᱷᱟᱹᱞ ᱜᱮᱭᱟᱭ᱾ ᱦᱮᱸ᱾ ᱢᱟᱱᱮ ᱩᱱᱤ ᱚᱱᱟ ᱟᱹᱜᱩ ᱫᱷᱟᱹᱵᱤᱡ ᱠᱷᱚᱱ, ᱦᱟᱸᱰᱮ ᱠᱷᱚᱱ, ᱦᱮᱸ᱾ ᱵᱩᱨᱩ ᱠᱷᱚᱱ, ᱦᱮᱸ᱾ ᱵᱩᱨᱩ ᱜᱮ ᱱᱟᱦᱟᱜ ᱵᱚᱱ ᱢᱮᱱᱟ, ᱯᱟᱹᱦᱤᱞ ᱠᱷᱚᱱ ᱜᱮ ᱚᱱᱟ ᱦᱳᱭ, ᱵᱩᱨᱩ ᱦᱳᱭ, ᱜᱮᱵᱚ ᱢᱮᱱᱟ᱾ ᱦᱮᱸ, ᱦᱮᱸ, ᱦᱮᱸ᱾ ᱟᱫᱚ ᱚᱸᱰᱮ ᱠᱷᱚᱱ ᱢᱮᱱ ᱠᱟᱛᱮ ᱱᱚᱰᱮ ᱟᱠᱷᱲᱟ ᱨᱮ ᱟᱨᱦᱚᱸᱭ ᱦᱤᱡᱩᱜᱼᱟ᱾ ᱦᱮᱸ᱾ ᱟᱠᱷᱲᱟ ᱨᱮᱦᱚᱸ ᱚᱸᱰᱮ ᱚᱠᱚᱭ ᱦᱚᱲᱮ ᱜᱮᱡ ᱜᱩᱨᱤᱡ ᱠᱮᱜᱼᱟᱭ, ᱦᱮᱸ᱾ ᱩᱱᱠᱤᱱ ᱠᱩᱲᱤ ᱜᱤᱫᱽᱨᱟᱹ ᱦᱚᱸ ᱚᱱᱠᱟ ᱜᱮ ᱧᱩᱛᱩᱢ ᱢᱮᱱᱟᱜᱼᱟ᱾ ᱦᱳᱭ, ᱢᱟᱱᱮ ᱯᱟᱹᱨᱤᱥ ᱱᱟᱦᱟᱜ ᱞᱟᱹᱭ ᱛᱚᱨᱟ᱾ ᱦᱮᱸ, ᱦᱮᱸ, ᱦᱮᱸ᱾ ᱮᱱᱠᱷᱟᱱ ᱚᱱᱟ ᱠᱚ ᱯᱩᱨᱟᱹᱣ ᱠᱮᱫ ᱠᱷᱟᱱ ᱟᱨᱦᱚᱸ ᱠᱚ ᱠᱩᱠᱞᱤ ᱠᱚ ᱫᱚᱦᱚᱭᱟ ᱩᱱᱠᱩ ᱜᱮ ᱱᱟᱦᱟᱜ, ᱦᱮᱸ᱾ ᱡᱮ ᱱᱚᱣᱟ ᱡᱟᱦᱟᱸ ᱡᱮ ᱱᱟᱦᱟᱜ ᱱᱚᱣᱟ ᱵᱚ ᱛᱮᱦᱮᱧ ᱵᱚ ᱟᱹᱜᱩ ᱟᱠᱟᱫ, ᱱᱚᱣᱟ ᱫᱚ ᱱᱟᱦᱟᱜ ᱚᱠᱟ ᱨᱮᱵᱚ ᱛᱩᱯᱩᱭᱟ? ᱦᱮᱸ, ᱦᱮᱸ᱾ ᱡᱟᱦᱟᱸ ᱦᱤᱞᱳᱜ, ᱦᱳᱭ, ᱱᱟᱦᱟᱜ ᱵᱚ ᱮᱱᱮᱡ ᱵᱷᱟᱜᱟᱣ ᱞᱮᱱᱠᱷᱟᱱ, ᱦᱳᱭ᱾ ᱟᱫᱚ ᱚᱱᱟ ᱱᱟᱦᱟᱜ ᱢᱟᱹᱡᱷᱤ ᱦᱟᱲᱟᱢ ᱠᱚ ᱠᱩᱞᱤᱭᱮᱭᱟ᱾ ᱦᱮᱸ᱾ ᱡᱮ ᱢᱟᱱᱮ ᱚᱠᱚᱭ ᱦᱚᱲ ᱱᱚᱣᱟ ᱟᱦᱟᱨ ᱯᱩᱠᱷᱨᱤ ᱫᱚᱭ ᱞᱟ ᱟᱠᱟᱫᱼᱟ᱾ ᱮᱱᱠᱷᱟᱱ ᱚᱸᱰᱮ ᱫᱚ ᱟᱹᱛᱩ ᱨᱮᱱᱟᱜ ᱢᱟᱹᱡᱷᱤ ᱵᱩᱰᱷᱤ ᱟᱨ ᱢᱟᱹᱡᱷᱤ ᱦᱟᱲᱟᱢᱟᱜ ᱜᱮ ᱧᱩᱛᱩᱢ ᱫᱚ ᱢᱮᱱᱚᱜᱚᱜᱼᱟ, ᱡᱮ ᱩᱱᱠᱤᱱ ᱦᱚᱲ ᱠᱤᱱ ᱞᱟ ᱟᱠᱟᱫᱼᱟ ᱱᱚᱣᱟ ᱟᱦᱟᱨ ᱯᱩᱠᱷᱨᱤ ᱫᱚ᱾ ᱚᱸᱰᱮ ᱩᱱᱠᱤᱱ ᱟᱹᱰᱤ ᱡᱷᱟᱹᱞ ᱠᱤᱱ ᱠᱩᱞᱤᱭᱮᱭᱟ, ᱢᱟᱱᱮ ᱪᱮᱫ ᱛᱮ ᱞᱟ ᱠᱮᱜᱼᱟᱭ, ᱪᱮᱫ ᱛᱮ ᱪᱤᱠᱟᱹ ᱠᱮᱜᱼᱟᱭ, ᱚᱱᱟ ᱠᱚ ᱯᱩᱨᱟᱹ ᱠᱤᱱ ᱤᱭᱟᱹᱭᱟ, ᱥᱚᱱᱟ ᱛᱮ ᱨᱩᱯᱟᱹ ᱛᱮ, ᱚᱱᱟ ᱠᱚᱠᱚ ᱞᱟᱹᱭᱟ᱾ ᱵᱩᱞ ᱠᱟᱨᱟᱢ ᱨᱮᱭᱟᱜ ᱠᱟᱹᱡ ᱫᱷᱟᱨᱟ ᱤᱱᱟᱹ ᱞᱟᱹᱭ ᱢᱮᱥᱮ᱾ ᱦᱚᱸ, ᱛᱮᱦᱮᱧ ᱫᱚ ᱱᱟᱦᱟᱜ ᱵᱩᱞ ᱠᱟᱨᱟᱢ᱾ ᱦᱳᱭ᱾ ᱵᱩᱞ ᱠᱟᱨᱟᱢ ᱫᱚ ᱱᱟᱦᱟᱜ ᱱᱩᱭ ᱫᱚ ᱛᱮᱦᱮᱧ ᱫᱚ ᱵᱚᱰᱚᱡ ᱦᱟᱺᱰᱤ ᱵᱚᱸᱜᱟᱭᱤᱡ ᱠᱟᱱᱟᱭ᱾ ᱦᱚᱸ᱾ ᱱᱩᱭ ᱫᱚ ᱛᱮᱦᱮᱧ ᱫᱚ ᱛᱟᱝ ᱦᱟᱺᱰᱤ ᱫᱚ ᱵᱟᱭ ᱵᱚᱸᱜᱟᱜᱼᱟ᱾ ᱦᱳᱭ᱾ ᱱᱩᱭ ᱦᱚᱸ ᱚᱱᱠᱟ ᱜᱮ ᱥᱟᱯᱲᱟᱣ ᱠᱟᱛᱮ ᱜᱮ ᱪᱟᱞᱟᱜᱼᱟᱭ ᱱᱟᱭᱠᱮ, ᱠᱚ ᱤᱫᱤᱭᱮᱭᱟ ᱠᱚ᱾ ᱦᱚᱞᱟ ᱡᱟᱦᱟᱸ ᱞᱮᱠᱟ ᱦᱚᱞᱟ ᱡᱟᱦᱟᱸ ᱞᱮᱠᱟ ᱚᱱᱠᱟ ᱜᱮ᱾ ᱚᱱᱠᱟ ᱜᱮ, ᱦᱚᱸ᱾ ᱚᱱᱠᱟ ᱜᱮ᱾ ᱟᱫᱚ ᱱᱩᱭ ᱫᱚ ᱛᱮᱦᱮᱧ ᱫᱚ ᱞᱚᱴᱟ ᱛᱮ ᱵᱚᱰᱚᱡ ᱦᱟᱺᱰᱤ ᱤᱫᱤᱭᱟᱭ᱾ ᱦᱳᱭ᱾ ᱟᱨ ᱛᱮᱦᱮᱧ ᱫᱚ ᱱᱟᱦᱟᱜ ᱚᱱᱟ ᱡᱟᱦᱟᱸᱧ ᱢᱮᱱᱮᱫ ᱛᱟᱦᱮᱸᱫ, ᱦᱟᱱᱟ ᱨᱮ ᱦᱩᱲᱩ ᱠᱚ ᱞᱟᱜᱟᱜᱼᱟ, ᱦᱩᱲᱩ ᱜᱟᱹᱪᱷᱤ ᱦᱩᱲᱩ, ᱢᱟᱱᱮ ᱡᱩᱣᱟᱹᱱ ᱠᱚᱲᱟ ᱠᱤᱱ ᱟᱹᱜᱩᱭᱟ ᱱᱚᱣᱟ ᱫᱚ᱾ ᱚᱱᱠᱟ ᱜᱮ ᱵᱚᱸᱜᱟ ᱵᱩᱨᱩᱭᱟᱭ᱾ ᱟᱨ ᱚᱱᱟ ᱤᱭᱟᱹ ᱛᱮᱦᱚᱸᱭ ᱵᱮᱫᱷᱟᱣ ᱟᱹᱪᱩᱨ ᱜᱮᱭᱟ, ᱚᱱᱟ ᱱᱟᱦᱟᱜ ᱥᱩᱛᱟᱹᱢ ᱟᱨ ᱠᱟᱴᱠᱚᱢ ᱪᱟᱨᱮᱡ ᱛᱮ᱾ ᱦᱚᱞᱟ ᱡᱟᱦᱟᱸ ᱞᱮᱠᱟ ᱠᱟᱹᱢᱤ ᱞᱮᱱᱟ, ᱚᱱᱟ ᱜᱮ ᱛᱮᱦᱮᱧ ᱦᱚᱸ ᱠᱟᱹᱢᱤᱜ ᱠᱟᱱᱟ ᱵᱩᱞ ᱠᱟᱨᱟᱢ ᱨᱮ᱾ ᱟᱫᱚ ᱚᱱᱟ ᱚᱱᱠᱟ ᱠᱟᱹᱢᱤ ᱠᱟᱛᱮ, ᱚᱱᱟ ᱵᱚᱸᱜᱟ ᱵᱩᱨᱩ ᱠᱟᱛᱮ ᱮᱱᱟᱝ ᱩᱱᱤ ᱫᱚ ᱫᱟᱨᱮ ᱫᱮᱡᱚᱜ ᱠᱟᱱᱟᱭ᱾ ᱦᱳᱭ, ᱦᱳᱭ, ᱦᱳᱭ᱾ ᱟᱫᱚ ᱱᱚᱝᱠᱟ ᱫᱚ ᱱᱟᱦᱟᱜ ᱩᱱᱠᱤᱱ ᱡᱩᱣᱟᱹᱱ ᱠᱚᱲᱟ ᱠᱤᱱ ᱟᱹᱜᱩᱭᱟ᱾ ᱦᱮᱸ, ᱦᱮᱸ, ᱦᱮᱸ᱾ ᱟᱨ ᱡᱩᱣᱟᱹᱱ ᱠᱚᱲᱟ ᱠᱤᱱ ᱟᱹᱜᱩᱭᱟ ᱫᱚ, ᱱᱚᱣᱟ ᱫᱚ ᱛᱟᱭᱚᱢ ᱛᱮᱦᱮᱧ ᱫᱚ ᱱᱟᱦᱟᱜ, ᱛᱮᱦᱮᱧ ᱢᱟ ᱵᱩᱞ ᱫᱤᱱ ᱠᱟᱱᱟ ᱢᱤᱫᱴᱤᱡ᱾ ᱛᱮᱦᱮᱧ ᱫᱚ ᱟᱹᱰᱤ ᱡᱳᱨ ᱟᱫᱚ ᱱᱟᱦᱟᱜ ᱠᱚ ᱮᱱᱮᱡ ᱠᱟᱱᱟ᱾ ᱦᱚᱞᱟ ᱦᱚᱸᱠᱚ ᱮᱱᱮᱡ ᱠᱮᱫ ᱜᱮᱭᱟ, ᱞᱮᱠᱤᱱ ᱦᱚᱞᱟᱱᱟᱜ ᱮᱱᱮᱡ ᱵᱷᱮᱜᱟᱨ ᱛᱟᱦᱮᱱᱟ, ᱛᱮᱦᱮᱧᱟᱜ ᱵᱷᱮᱜᱟᱨ᱾ ᱛᱮᱦᱮᱧ ᱫᱚᱠᱚ ᱢᱮᱱᱟ ᱠᱷᱟᱹᱲᱭᱟᱹ ᱨᱤᱸᱡᱟᱹ, ᱟᱨ ᱦᱚᱞᱟᱱᱟᱜ ᱫᱚ ᱡᱤᱞᱤᱧ ᱨᱤᱸᱡᱟᱹ᱾ ᱛᱮᱦᱮᱧ ᱫᱚ ᱠᱷᱟᱹᱲᱭᱟᱹ ᱨᱤᱸᱡᱟᱹ ᱛᱟᱦᱮᱱᱟ, ᱟᱨ ᱚᱱᱟᱨᱮ ᱡᱩᱫᱤ ᱮᱱᱮᱡ ᱵᱟᱲᱟᱭ ᱦᱚᱲ ᱫᱚ ᱠᱟᱹᱡ ᱫᱷᱟᱨᱟ ᱢᱮᱱ ᱠᱩᱞᱤ ᱢᱮᱭᱟ, ᱪᱮᱫ ᱮᱱᱮᱠᱷᱟᱱ ᱤᱭᱟᱹ ᱫᱚ ᱜᱚᱢᱦᱟ ᱨᱮᱫᱚ ᱡᱟᱦᱟᱸ ᱡᱮ ᱠᱟᱨᱟᱢ ᱵᱚᱱ ᱟᱹᱜᱩᱭᱟ, ᱦᱳᱭ, ᱚᱱᱟ ᱫᱚ ᱨᱤᱸᱡᱟᱹ ᱜᱮᱵᱚᱱ ᱮᱱᱮᱡᱟ? ᱦᱳᱭ, ᱨᱤᱸᱡᱟᱹ ᱜᱮᱵᱚ ᱮᱱᱮᱡᱟ, ᱚᱱᱟ ᱫᱚ ᱡᱷᱟᱹᱞ ᱨᱤᱸᱡᱟᱹ ᱠᱚ ᱢᱮᱱᱟ, ᱡᱤᱞᱤᱧ ᱨᱤᱸᱡᱟᱹ᱾ ᱩᱱᱤ ᱨᱤᱸᱡᱟᱹ ᱨᱮᱫᱚ ᱥᱮᱨᱮᱧ ᱠᱮᱜᱼᱟ ᱪᱮ ᱵᱚ, ᱟᱨ ᱡᱟᱦᱟᱸ ᱪᱟᱞᱟᱜ ᱠᱟᱱᱟ ᱵᱚ, ᱧᱮᱞᱮᱜᱼᱟ ᱵᱚ, ᱚᱱᱟ ᱠᱚᱜᱮ ᱱᱟᱦᱟᱜ ᱛᱮᱦᱮᱧᱟᱜ ᱥᱮᱨᱮᱧ ᱫᱚ, ᱟᱨ ᱚᱱᱟ ᱜᱮᱠᱚ ᱮᱱᱮᱡᱼᱟ᱾ ᱡᱟᱦᱟᱸ ᱞᱮᱠᱟ, ᱟᱪᱪᱷᱟ, ᱢᱤᱫᱴᱤᱡ ᱵᱚ ᱥᱮᱨᱮᱧ ᱧᱚᱜᱟ᱾ ᱛᱟᱦᱟᱨᱮ ᱛᱟᱦᱟᱱᱟᱱᱟ ᱛᱟᱨᱟᱱᱟ, ᱛᱟᱦᱟᱨᱮ ᱛᱟᱦᱟᱱᱟᱱᱟ ᱟᱦᱚ, ᱛᱟᱦᱟᱨᱮ ᱛᱟᱦᱟᱱᱟᱱᱟ ᱛᱟᱨᱟᱱᱟᱱᱟ ᱦᱟᱱᱟᱱᱟ ᱡᱮ᱾ ᱮᱨᱟ ᱵᱚᱱ ᱜᱚᱰᱟ ᱨᱮ ᱦᱤᱲᱤ ᱜᱩᱸᱫᱩᱞᱤ ᱫᱟᱫᱟ ᱵᱷᱟᱹᱭ, ᱥᱤᱭᱟ ᱵᱚᱱ ᱛᱚᱯᱟᱭᱟ ᱵᱚᱱ ᱦᱤᱲᱤ ᱜᱩᱸᱫᱩᱞᱤ᱾ ᱟᱥᱟᱲ ᱢᱟᱦᱟ ᱥᱟᱱ ᱵᱚᱸᱜᱟᱭ ᱫᱟᱜᱟᱭ ᱡᱤᱯᱤᱨᱮ, ᱡᱤᱯᱤᱨᱮ, ᱫᱟᱫᱚ ᱞᱤᱸᱡᱤᱱ ᱜᱚᱴᱟ ᱯᱟᱲᱟ ᱞᱟᱞᱮ ᱪᱟᱯᱮ᱾ ᱠᱷᱟᱴᱚ ᱢᱟᱪᱷᱟᱛᱮ ᱞᱟᱹᱭ ᱵᱤᱱ᱾ ᱩᱱᱠᱤᱱ ᱫᱚ ᱱᱟᱦᱟᱜ, ᱢᱟᱱᱮ, ᱟᱭᱳ ᱵᱟᱵᱟᱣᱟᱜ ᱧᱩᱛᱩᱢ ᱫᱚ ᱛᱟᱦᱮᱸ ᱞᱮᱱ ᱛᱟᱦᱮᱸᱫ ᱵᱷᱟᱫᱚ ᱦᱟᱲᱟᱢ, ᱠᱟᱹᱨᱢᱤ ᱵᱩᱰᱷᱤ᱾ ᱦᱚᱯᱚᱱ ᱠᱤᱱ ᱛᱟᱦᱮᱸᱭᱟ ᱩᱱᱠᱤᱱ ᱫᱚ᱾ ᱩᱱᱠᱤᱱ ᱫᱚ ᱡᱟᱣᱟ ᱛᱮᱠᱤᱱ ᱦᱩᱭ ᱞᱮᱱ ᱛᱟᱦᱮᱸᱫ᱾ ᱡᱟᱣᱟ ᱛᱮᱠᱤᱱ ᱦᱩᱭ ᱞᱮᱱᱟ, ᱟᱫᱚ ᱩᱱᱠᱤᱱ ᱫᱚ ᱱᱟᱦᱟᱜ ᱚᱱᱮ ᱡᱟᱦᱟᱸ ᱡᱮ ᱱᱮᱭᱟᱣ ᱨᱚᱯᱚᱲ ᱠᱷᱟᱹᱛᱤᱨ ᱛᱮ ᱠᱤᱥᱠᱩ ᱦᱚᱲ ᱠᱚ ᱟᱡ ᱵᱟᱵᱟ ᱠᱚ ᱜᱚᱡ ᱞᱮᱫᱮᱭᱟ, ᱚᱱᱟ ᱠᱷᱚᱱ ᱱᱟᱦᱟᱜ ᱱᱚᱛᱮ ᱠᱟᱨᱟᱢ ᱥᱮᱫ ᱫᱚ ᱪᱟᱞᱟᱣ ᱮᱱᱟ᱾ ᱢᱟᱱᱮ ᱩᱱᱠᱤᱱ ᱜᱮ ᱱᱟᱦᱟᱜ ᱚᱱᱟ ᱫᱚᱠᱤᱱ ᱡᱟᱣᱟ ᱜᱤᱫᱽᱨᱟᱹ ᱠᱤᱱ ᱛᱟᱦᱮᱸᱭᱟ᱾ ᱩᱱᱠᱤᱱ ᱫᱚ ᱵᱷᱟᱫᱚ ᱦᱟᱲᱟᱢ, ᱟᱯᱟᱛᱟᱜ ᱧᱩᱛᱩᱢ ᱵᱷᱟᱫᱚ ᱦᱟᱲᱟᱢ ᱛᱟᱦᱮᱸ ᱛᱟᱦᱮᱸᱫ ᱟᱨ ᱮᱸᱜᱟᱛᱟᱜ ᱧᱩᱛᱩᱢ ᱠᱟᱹᱨᱢᱤ ᱵᱩᱰᱷᱤ ᱛᱟᱦᱮᱸ ᱛᱟᱦᱮᱸᱫ᱾ ᱟᱪᱪᱷᱟ, ᱟᱫᱚ ᱱᱤᱛ ᱟᱹᱵᱤᱱᱟᱜ ᱧᱩᱛᱩᱢ? ᱵᱤᱠᱨᱚᱢ ᱢᱟᱨᱰᱤ ᱦᱩᱭᱩᱜ ᱠᱟᱱᱟ, ᱟᱹᱛᱩ ᱵᱟᱱᱫᱚ᱾